ᱡᱚᱦᱟᱨ᱾ ᱛᱮᱦᱮᱧᱟᱜ ᱟᱨ ᱢᱤᱫ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ 10 ᱪᱟᱱᱟᱪ ᱱᱟᱜᱟᱢ ᱥᱟᱛᱟᱢ ᱨᱮᱭᱟᱜ 2018 ᱥᱟᱞ ᱨᱮ ᱢᱟᱫᱽᱫᱷᱚᱢᱤᱠ ᱵᱤᱱᱤᱰ ᱨᱮ ᱡᱟᱦᱟᱸ 20 ᱜᱚᱴᱟᱝ MCQ ᱠᱩᱠᱞᱤ ᱦᱮᱡ ᱞᱮᱱᱟ, ᱚᱱᱟ ᱠᱩᱠᱞᱤ ᱠᱚ ᱤᱫᱤ ᱠᱟᱛᱮᱫ ᱜᱟᱞᱚᱪ ᱦᱩᱭᱩᱜᱼᱟ᱾ ᱪᱚᱞᱚ ᱛᱚᱵᱮ ᱠᱩᱠᱞᱤ ᱠᱚᱵᱚ ᱧᱮᱞ ᱞᱮᱜᱮ᱾ ᱛᱷᱚᱠ ᱚ, ᱡᱚᱛᱷᱟᱛ ᱛᱮᱞᱟ ᱵᱟᱪᱷᱟᱣ ᱠᱟᱛᱮ ᱚᱞ ᱢᱮ᱾ 1 ᱨᱮᱭᱟᱜ ᱠᱩᱠᱞᱤ, ᱡᱤᱵᱚᱱᱮᱨ ঝরা পাতা, ᱡᱤᱭᱚᱱ ᱨᱮᱭᱟᱜ ᱧᱩᱨ ᱥᱟᱠᱟᱢ ᱯᱩᱛᱷᱤ ᱫᱚ ᱦᱩᱭᱩᱜ ᱠᱟᱱᱟ ᱢᱤᱫᱴᱟᱝ᱾ ᱡᱚᱛᱷᱟᱛ ᱛᱮᱞᱟ ᱦᱩᱭᱩᱜᱼᱟ ᱩ ᱨᱮᱭᱟᱜ ᱟᱯᱲᱮ ᱡᱤᱭᱚᱱ ᱠᱟᱹᱦᱱᱤ᱾ ᱫᱚᱥᱟᱨ ᱠᱩᱠᱞᱤ, ᱥᱳᱢ ᱯᱨᱚᱠᱟᱥ ᱫᱚ ᱢᱤᱫᱴᱟᱝ᱾ ᱡᱚᱛᱷᱟᱛ ᱛᱮᱞᱟ ᱦᱩᱭᱩᱜᱼᱟ ᱟ ᱨᱮᱭᱟᱜ ᱦᱟᱯᱛᱟᱠᱤᱭᱟᱹ ᱯᱟᱛᱷᱟᱢ᱾ ᱛᱮᱥᱟᱨ ᱠᱩᱠᱞᱤ, ᱱᱤᱞ ᱫᱚᱨᱯᱚᱱ ᱜᱟᱭᱟᱱ ᱨᱤᱱᱤᱡ ᱤᱝᱨᱮᱡᱤ ᱛᱚᱨᱡᱚᱢᱟ ᱨᱮᱱ ᱩᱪᱷᱟᱹᱱᱤᱡ ᱫᱚᱭ ᱛᱟᱦᱮᱸ ᱠᱟᱱᱟ᱾ ᱡᱚᱛᱷᱟᱛ ᱛᱮᱞᱟ ᱦᱩᱭᱩᱜᱼᱟ ᱩ ᱨᱮᱭᱟᱜ ᱨᱮᱵᱷᱟᱨᱮᱱᱰ ᱡᱮᱢᱥ ᱞᱚᱝ᱾ ᱯᱩᱱᱟᱜ ᱠᱩᱠᱞᱤ, ᱥᱚᱛᱤᱫᱟᱦᱚ ᱯᱨᱚᱛᱷᱟ ᱫᱚᱠᱚ ᱡᱟᱸᱜᱮ ᱫᱟᱨᱟᱢ ᱞᱮᱫᱟ᱾ ᱡᱚᱛᱷᱟᱛ ᱛᱮᱞᱟ ᱦᱩᱭᱩᱜᱼᱟ ᱟ ᱨᱮᱭᱟᱜ 1829 ᱥᱟᱹᱦᱤᱛ ᱨᱮ᱾ ᱢᱚᱬᱮ ᱨᱮᱭᱟᱜ ᱠᱩᱠᱞᱤ, ᱥᱟᱱᱟᱢ ᱫᱷᱚᱨᱚᱢ ᱡᱩᱢᱤᱫ, ᱥᱚᱨᱵᱚ ᱫᱷᱚᱨᱢᱚ ᱥᱚᱢᱚᱱᱱᱚᱭ ᱨᱮᱭᱟᱜ ᱢᱚᱦᱚᱛ ᱫᱚᱭ ᱯᱟᱥᱱᱟᱣ ᱞᱮᱫᱟ᱾ ᱡᱚᱛᱷᱟᱛ ᱛᱮᱞᱟ ᱦᱩᱭᱩᱜᱼᱟ ᱤ ᱨᱮᱭᱟᱜ ᱥᱨᱤ ᱨᱟᱢᱠᱨᱤᱥᱱᱚ᱾ ᱛᱩᱨᱩᱭ ᱨᱮᱭᱟᱜ ᱠᱩᱠᱞᱤ, ᱠᱳᱞ ᱞᱟᱹᱲᱦᱟᱹᱭ ᱦᱩᱭ ᱞᱮᱱᱟ᱾ ᱡᱚᱛᱷᱟᱛ ᱛᱮᱞᱟ ᱦᱩᱭᱩᱜᱼᱟ ᱤ ᱨᱮᱭᱟᱜ ᱪᱷᱳᱴᱳ ᱱᱟᱜᱽᱯᱩᱨ ᱨᱮ᱾ ᱮᱭᱟᱭ ᱨᱮᱭᱟᱜ ᱠᱩᱠᱞᱤ, ᱵᱷᱟᱨᱚᱛ ᱨᱮ ᱯᱩᱭᱞᱩ ᱵᱤᱨ ᱯᱟᱠᱟᱲ ᱟᱹᱱᱟᱹᱨᱤ ᱪᱚᱞ ᱞᱮᱱᱟ᱾ ᱡᱚᱛᱷᱟᱛ ᱛᱮᱞᱟ ᱦᱩᱭᱩᱜᱼᱟ ᱤ ᱨᱮᱭᱟᱜ 1865 ᱥᱟᱹᱦᱤᱛ ᱨᱮ᱾ ᱤᱨᱟᱹᱞ ᱨᱮᱭᱟᱜ ᱠᱩᱠᱞᱤ, 1857 ᱥᱟᱹᱦᱤᱛ ᱨᱮᱭᱟᱜ ᱞᱟᱹᱲᱦᱟᱹᱭ ᱫᱚ ᱵᱷᱟᱨᱚᱛ ᱨᱮᱱᱟᱜ ᱯᱩᱭᱞᱩ ᱯᱷᱩᱨᱜᱟᱹᱞ ᱞᱟᱹᱲᱦᱟᱹᱭ ᱢᱮᱱᱛᱮᱭ ᱞᱟᱹᱭ ᱟᱠᱟᱫᱟ᱾ ᱡᱚᱛᱷᱟᱛ ᱛᱮᱞᱟ ᱦᱩᱭᱩᱜᱼᱟ ᱤ ᱨᱮᱭᱟᱜ ᱵᱤᱱᱟᱭᱚᱠ ᱫᱟᱢᱳᱫᱚᱨ ᱥᱟᱵᱷᱟᱨᱠᱟᱨ᱾ ᱟᱨᱮ ᱨᱮᱭᱟᱜ ᱠᱩᱠᱞᱤ, ᱵᱷᱟᱨᱚᱛ ᱨᱮ ᱤᱥᱴ ᱤᱱᱰᱤᱭᱟ ᱠᱳᱢᱯᱟᱱᱤᱭᱟᱜ ᱢᱚᱦᱚᱨ ᱢᱮᱴᱟᱣ ᱞᱮᱱᱟ᱾ ᱡᱚᱛᱷᱟᱛ ᱛᱮᱞᱟ ᱦᱩᱭᱩᱜᱼᱟ ᱟ ᱨᱮᱭᱟᱜ 1858 ᱥᱟᱹᱦᱤᱛ ᱨᱮ᱾ 10 ᱨᱮᱭᱟᱜ ᱠᱩᱠᱞᱤ, ᱵᱷᱟᱨᱚᱛ ᱥᱚᱵᱷᱟ ᱨᱮᱱ ᱯᱩᱭᱞᱩ ᱯᱟᱨᱥᱮᱛ ᱫᱚᱭ ᱛᱟᱦᱮᱸ ᱠᱟᱱᱟ? ᱡᱚᱛᱷᱟᱛ ᱛᱮᱞᱟ ᱦᱩᱭᱩᱜᱼᱟ ᱤ ᱨᱮᱭᱟᱜ ᱨᱮᱵᱷᱟᱨᱮᱱᱰ ᱠᱨᱤᱥᱱᱚ ᱢᱳᱦᱚᱱ ᱵᱚᱱᱫᱳᱯᱟᱫᱽᱫᱷᱟᱭ᱾ 11 ᱨᱮᱭᱟᱜ ᱠᱩᱠᱞᱤ, ᱵᱟᱝᱞᱟ ᱯᱟᱹᱨᱥᱤ ᱛᱮᱱᱟᱜ ᱯᱳᱭᱞᱳ ᱪᱷᱟᱯᱟ ᱯᱩᱛᱷᱤ ᱫᱚ ᱦᱩᱭᱩᱜ ᱠᱟᱱᱟ? ᱡᱚᱛᱷᱟᱛ ᱛᱮᱞᱟ ᱦᱩᱭᱩᱜᱼᱟ ᱟ ᱨᱮᱭᱟᱜ A Grammar of the Bengal Language᱾ 12 ᱨᱮᱭᱟᱜ ᱠᱩᱠᱞᱤ, Indian Association for the Cultivation of Science ᱨᱮᱱ ᱡᱟᱦᱟᱸᱭ ᱥᱟᱬᱮᱥᱤᱭᱟᱹ ᱱᱳᱵᱮᱞ ᱥᱤᱨᱯᱟᱹᱭ ᱧᱟᱢ ᱞᱮᱫᱟ? ᱡᱚᱛᱷᱟᱛ ᱛᱮᱞᱟ ᱦᱩᱭᱩᱜᱼᱟ ᱟ ᱨᱮᱭᱟᱜ ᱥᱤ ᱵᱷᱤ ᱨᱚᱢᱚᱱ᱾ 13 ᱨᱮᱭᱟᱜ ᱠᱩᱠᱞᱤ, ᱵᱚᱭᱠᱚᱴ ᱞᱟᱹᱲᱦᱟᱹᱭ ᱠᱷᱟᱹᱛᱤᱨ ᱠᱟᱹᱣᱰᱤ ᱟᱹᱨᱤ ᱥᱮᱫ ᱛᱮᱠᱚ ᱠᱷᱚᱛᱤ ᱞᱮᱱᱟ᱾ ᱡᱚᱛᱷᱟᱛ ᱛᱮᱞᱟ ᱦᱩᱭᱩᱜᱼᱟ ᱟ ᱨᱮᱭᱟᱜ ᱛᱟᱞᱟ ᱛᱷᱚᱠ ᱦᱚᱲ᱾ 14 ᱨᱮᱭᱟᱜ ᱠᱩᱠᱞᱤ, ᱵᱟᱵᱟ ᱨᱟᱢᱪᱚᱸᱫᱽᱨᱚ ᱪᱟᱹᱥᱤ ᱞᱟᱹᱲᱦᱟᱹᱭ ᱨᱮ ᱱᱮᱛᱨᱤᱛᱵᱚᱭ ᱮᱢ ᱞᱮᱫᱟ᱾ ᱡᱚᱛᱷᱟᱛ ᱛᱮᱞᱟ ᱦᱩᱭᱩᱜᱼᱟ ᱟ ᱨᱮᱭᱟᱜ ᱡᱩᱠᱛᱚ ᱯᱨᱚᱫᱮᱥ ᱨᱮ᱾ 15 ᱨᱮᱭᱟᱜ ᱠᱩᱠᱞᱤ, ᱨᱚᱢᱯᱟ ᱩᱯᱚᱡᱟᱹᱛᱤ ᱞᱟᱹᱲᱦᱟᱹᱭ ᱦᱩᱭ ᱞᱮᱱᱟ᱾ ᱡᱚᱛᱷᱟᱛ ᱛᱮᱞᱟ ᱦᱩᱭᱩᱜᱼᱟ ᱩ ᱨᱮᱭᱟᱜ ᱜᱳᱫᱟᱵᱚᱨᱤ ᱩᱯᱚᱛᱚᱠᱟ ᱨᱮ᱾ 16 ᱨᱮᱭᱟᱜ ᱠᱩᱠᱞᱤ, ᱱᱟᱨᱤ ᱠᱚᱨᱢᱚ ᱢᱚᱱᱫᱤᱨ ᱵᱮᱱᱟᱣ ᱞᱮᱫᱟᱭ᱾ ᱡᱚᱛᱷᱟᱛ ᱛᱮᱞᱟ ᱦᱩᱭᱩᱜᱼᱟ ᱚ ᱨᱮᱭᱟᱜ ᱩᱨᱢᱤᱞᱟ ᱫᱮᱵᱤ᱾ 17 ᱨᱮᱭᱟᱜ ᱠᱩᱠᱞᱤ, ᱥᱩᱨᱡᱚ ᱥᱮᱱ ᱨᱮᱱ ᱛᱮᱭᱟᱨ ᱵᱤᱨ ᱵᱟᱱᱴᱟ ᱠᱚᱣᱟᱜ ᱧᱩᱛᱩᱢ ᱫᱚ ᱛᱟᱦᱮᱸ ᱠᱟᱱᱟ᱾ ᱡᱚᱛᱷᱟᱛ ᱛᱮᱞᱟ ᱦᱩᱭᱩᱜᱼᱟ ᱤ ᱨᱮᱭᱟᱜ ᱤᱱᱰᱤᱭᱟᱱ ᱨᱤᱯᱟᱵᱽᱞᱤᱠᱟᱱ ᱟᱨᱢᱤ᱾ 18 ᱨᱮᱭᱟᱜ ᱠᱩᱠᱞᱤ, ᱫᱚᱞᱤᱛ ᱠᱚᱫᱚ ᱦᱚᱨᱤᱡᱚᱱ ᱢᱮᱱᱛᱮᱭ ᱧᱩᱢ ᱞᱮᱫ ᱠᱚᱣᱟ᱾ ᱡᱚᱛᱷᱟᱛ ᱛᱮᱞᱟ ᱦᱩᱭᱩᱜᱼᱟ ᱤ ᱨᱮᱭᱟᱜ ᱜᱟᱱᱫᱷᱤᱡᱤ᱾ 19 ᱨᱮᱭᱟᱜ ᱠᱩᱠᱞᱤ, ᱵᱷᱮᱜᱟᱨ ᱯᱟᱹᱨᱥᱤᱭᱟᱱᱟᱜ ᱚᱱᱫᱷᱨᱚ ᱯᱨᱚᱫᱮᱥ ᱛᱮᱭᱟᱨ ᱟᱠᱟᱱᱟ᱾ ᱡᱚᱛᱷᱟᱛ ᱛᱮᱞᱟ ᱦᱩᱭᱩᱜᱼᱟ ᱤ ᱨᱮᱭᱟᱜ 1953 ᱥᱟᱹᱦᱤᱛ ᱨᱮ᱾ 20 ᱨᱮᱭᱟᱜ ᱠᱩᱠᱞᱤ, ᱜᱳᱣᱟ ᱵᱷᱟᱨᱚᱛ ᱨᱮ ᱥᱮᱞᱮᱫ ᱟᱠᱟᱱᱟ᱾ ᱡᱚᱛᱷᱟᱛ ᱛᱮᱞᱟ ᱦᱩᱭᱩᱜᱼᱟ ᱤ ᱨᱮᱭᱟᱜ 1961 ᱥᱟᱹᱦᱤᱛ ᱨᱮ᱾ ᱠᱩᱠᱞᱤ ᱠᱚᱫᱚ ᱱᱚᱰᱮ ᱜᱮ ᱢᱩᱪᱟᱹᱫ ᱮᱱᱟ᱾